ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱫᱚ ᱛᱟᱦᱚᱞᱮ ᱛᱩᱨᱩᱭ ᱨᱤᱛᱩ ᱨᱮᱱᱟᱜ ᱵᱚ ᱧᱮᱞᱟ᱾ ᱛᱩᱨᱩᱭ ᱨᱤᱛᱩ ᱵᱚ ᱯᱟᱲᱦᱟᱣᱟ, ᱥᱟᱶᱛᱮ ᱚᱱᱟ ᱨᱮᱱᱟᱜ ᱞᱟᱹᱱᱟᱹᱭ ᱵᱚ ᱚᱞ ᱛᱚᱨᱟᱭᱟ᱾ ᱛᱚᱵᱮ ᱪᱚᱞᱚ ᱵᱚ ᱥᱴᱟᱨᱴ ᱠᱟᱜ ᱞᱮᱜᱮ᱾ ᱚᱱᱟ ᱞᱟᱦᱟᱨᱮ ᱟᱯᱮ ᱠᱚᱴᱷᱮᱱ ᱱᱮᱦᱚᱨ, ᱱᱚᱣᱟ ᱤᱭᱩᱴᱩᱵᱽ ᱪᱮᱱᱮᱞ ᱚᱞ ᱤᱛᱩᱱ ᱟᱥᱲᱟ ᱥᱟᱵᱥᱠᱨᱟᱭᱤᱵ ᱠᱟᱜ ᱛᱟᱵᱚᱱ ᱯᱮ, ᱮᱱᱠᱷᱟᱱ ᱫᱚ ᱟᱨᱦᱚᱸ ᱱᱚᱝᱠᱟᱱᱟᱜ ᱱᱟᱣᱟ ᱱᱟᱣᱟ ᱵᱷᱤᱰᱤᱭᱳ ᱞᱮᱴᱮᱥᱴ ᱟᱯᱰᱮᱴ ᱟᱯᱮ ᱥᱟᱢᱟᱝ ᱨᱮ ᱞᱟᱦᱟᱨᱮ ᱦᱤᱡᱩᱜᱼᱟ᱾ ᱛᱚᱵᱮ ᱪᱚᱞᱚ ᱵᱚ ᱥᱴᱟᱨᱴ ᱠᱟᱜ ᱞᱮᱜᱮ᱾ ᱛᱩᱨᱩᱭ ᱨᱤᱛᱩ᱾ ᱵᱟᱵᱟᱨ ᱪᱟᱸᱫᱚ ᱨᱮᱭᱟᱜ ᱨᱤᱛ ᱢᱤᱫ ᱞᱮᱠᱟᱱ, ᱡᱟᱹ ᱨᱮᱭᱟᱜ ᱚᱨᱥᱚᱝ ᱦᱚᱸ ᱢᱤᱫ ᱞᱮᱠᱟᱱ᱾ ᱵᱟᱵᱟᱨ ᱪᱟᱸᱫᱚ ᱨᱮᱭᱟᱜ ᱥᱟᱭ ᱫᱚ ᱚᱱᱟᱛᱮ ᱟᱨᱦᱚᱸ ᱧᱩᱛᱩᱢ ᱟᱠᱟᱱ ᱨᱤᱛᱩ ᱢᱮᱱᱛᱮ᱾ ᱯᱩᱥ ᱟᱨ ᱢᱟᱜᱽ ᱠᱤᱱ ᱫᱚ ᱨᱟᱵᱟᱝ ᱨᱤᱛᱩ, ᱨᱟᱵᱟᱝ ᱥᱟᱹᱨᱫᱤ ᱧᱤᱫᱟᱹ ᱥᱤᱥᱤᱨ ᱧᱩᱨᱩᱜ, ᱦᱩᱲᱩ ᱮᱱᱚᱜ ᱦᱩᱭᱩᱜ, ᱠᱷᱚᱛ ᱫᱚ ᱥᱟᱢᱴᱟᱣ, ᱡᱚᱢᱟᱜ ᱠᱚᱫᱚ ᱩᱱ ᱫᱚ ᱵᱚ ᱱᱟᱦᱟᱜ ᱫᱚ᱾ ᱯᱷᱟᱹᱜᱩᱱ ᱟᱨ ᱪᱟᱹᱛ ᱠᱤᱱ ᱫᱚ ᱱᱤᱨᱚᱱ ᱨᱤᱛᱩ, ᱚᱦᱚᱨ ᱱᱤᱨᱚᱱᱚᱜ ᱢᱚᱜᱚᱭ ᱦᱚᱭ ᱦᱤᱡᱩᱜ, ᱫᱟᱨᱮ ᱞᱟᱣᱮ ᱠᱚᱨᱮ ᱵᱟᱦᱟ ᱵᱟᱲᱟ, ᱞᱟᱥᱟᱲᱦᱮᱫ ᱜᱮ ᱵᱟᱦᱟ ᱵᱚᱸᱜᱟ ᱦᱩᱭᱩᱜ᱾ ᱤᱱᱟᱹ ᱯᱚᱨᱮ ᱵᱟᱹᱭᱥᱟᱹᱠᱷ ᱟᱨ ᱡᱷᱮᱸᱴ ᱠᱤᱱ ᱫᱚ ᱥᱤᱛᱩᱝ ᱨᱤᱛᱩ, ᱥᱤᱛᱩᱝ ᱥᱟᱹᱨᱫᱤ, ᱩᱲᱩᱡ ᱯᱩᱲᱩᱡ ᱥᱤᱛᱩᱝ, ᱢᱤᱢᱤᱫ ᱫᱤᱱ ᱫᱚ ᱦᱚᱭ ᱫᱟᱜ ᱦᱚᱸ ᱦᱤᱡᱩᱜ, ᱥᱤᱭᱳᱜ ᱛᱟᱠᱚ ᱦᱩᱲᱩ ᱮᱨᱚᱜ ᱞᱟᱜᱟᱜ᱾ ᱟᱥᱟᱲ ᱟᱨ ᱥᱟᱱ ᱠᱤᱱ ᱫᱚ ᱡᱟᱹᱯᱩᱫ ᱨᱤᱛᱩ, ᱡᱟᱹᱯᱩᱫ ᱥᱟᱹᱨᱫᱤ, ᱫᱟᱜ ᱫᱚ ᱜᱷᱟᱱᱮ ᱦᱤᱡᱩᱜ, ᱵᱟᱹᱫᱽ ᱵᱟᱹᱭᱦᱟᱹᱲ ᱜᱚᱴᱟ ᱯᱟᱲᱟ ᱫᱟᱜᱚᱜ᱾ ᱦᱩᱲᱩ ᱠᱚ ᱠᱟᱲᱦᱟᱱ ᱟᱨ ᱨᱚᱦᱚᱭ ᱞᱟᱜᱟᱜ᱾ ᱤᱱᱟᱹ ᱯᱚᱨᱮ ᱵᱷᱟᱫᱚᱨ ᱫᱟᱸᱥᱟᱭ ᱠᱤᱱ ᱫᱚ ᱦᱮᱢᱟᱞ ᱨᱤᱛᱩ, ᱚᱛ ᱦᱮᱢᱟᱞᱚᱜ, ᱥᱮᱨᱢᱟ ᱨᱟᱨᱟᱜᱚᱜ, ᱦᱩᱲᱩ ᱫᱟᱨᱮ ᱠᱚ ᱦᱟᱹᱨᱭᱟᱹᱲ ᱜᱮ, ᱚᱛ ᱥᱮᱨᱢᱟ ᱜᱚᱴᱟ ᱧᱮᱞᱚᱜ ᱢᱚᱡᱽ ᱜᱮ᱾ ᱥᱚᱦᱨᱟᱭ ᱟᱸᱜᱷᱟᱲ ᱠᱤᱱ ᱫᱚ ᱦᱟᱣᱮᱫ ᱨᱤᱛᱩ, ᱚᱛ ᱦᱟᱣᱮᱫᱚᱜ, ᱦᱩᱲᱩ ᱜᱮᱞᱮ ᱞᱤᱰᱩᱜ, ᱤᱨᱚᱜ ᱞᱟᱜᱟᱜ, ᱟᱫᱚ ᱨᱟᱹᱥᱠᱟᱹ ᱪᱚᱦᱞᱟᱵ, ᱦᱮᱸᱥᱮᱡ ᱥᱮᱠᱮᱡ ᱥᱚᱦᱨᱟᱭ ᱢᱟᱱᱟᱣ ᱦᱩᱭᱩᱜ᱾ ᱱᱚᱣᱟ ᱫᱚ ᱚᱞ ᱟᱠᱟᱫᱼᱟᱭ ᱯᱟᱹᱨᱥᱤ ᱯᱚᱦᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱴᱷᱤᱠ ᱜᱮᱭᱟ, ᱛᱟᱦᱚᱞᱮ ᱱᱚᱣᱟ ᱨᱮᱱᱟᱜ ᱠᱩᱠᱞᱤ ᱨᱮᱱᱟᱜ ᱞᱟᱹᱱᱟᱹᱭ ᱦᱚᱸᱵᱚ ᱚᱞ ᱛᱚᱨᱟᱭᱟ, ᱧᱮᱞ ᱛᱚᱨᱟᱭᱟ᱾ ᱡᱟᱦᱟᱸ ᱡᱮᱞᱮᱧᱚᱜᱼᱟ ᱧᱮᱞᱟᱵᱚ, ᱢᱚᱪᱟᱛᱮ ᱮᱠᱥᱯᱞᱮᱱ ᱤᱧ ᱪᱮᱥᱴᱟᱭᱟ᱾ 1 ᱱᱚᱢᱵᱚᱨ ᱢᱮᱱᱟᱜᱼᱟ, ᱨᱤᱛᱩ ᱫᱚ ᱚᱠᱟ ᱵᱚ ᱢᱮᱛᱟᱜ ᱠᱟᱱᱟ? ᱨᱤᱛᱩ ᱫᱚ ᱚᱠᱟ ᱵᱚ ᱢᱮᱛᱟᱜ ᱠᱟᱱᱟ? ᱡᱟᱦᱟᱸ ᱵᱟᱵᱟᱨ ᱪᱟᱸᱫᱚ ᱨᱮᱭᱟᱜ ᱥᱚᱢᱟᱱ ᱨᱤᱛ ᱜᱮ ᱨᱤᱛᱩ ᱫᱚ᱾ ᱵᱟᱵᱟᱨ ᱪᱟᱸᱫᱚ ᱨᱮᱭᱟᱜ, ᱚᱞᱟᱵᱚ, ᱵᱟᱵᱟᱨ ᱪᱟᱸᱫᱚ ᱨᱮᱭᱟᱜ ᱵᱟᱵᱟᱨ ᱪᱟᱸᱫᱚ ᱨᱮᱭᱟᱜ ᱥᱚᱢᱟᱱ ᱨᱤᱛ ᱜᱮ ᱨᱤᱛᱩ ᱫᱚ, ᱦᱮᱸ ᱥᱮ? ᱵᱟᱵᱟᱨ ᱪᱟᱸᱫᱚ ᱨᱮᱭᱟᱜ ᱥᱚᱢᱟᱱ ᱨᱤᱛ ᱜᱮ ᱨᱤᱛᱩ ᱵᱚ ᱢᱮᱛᱟᱜ ᱠᱟᱱᱟ᱾ ᱤᱱᱟᱹ ᱯᱚᱨᱮ 2 ᱱᱚᱢᱵᱚᱨ ᱵᱚᱱ ᱧᱮᱞ ᱠᱟᱜ ᱞᱮᱜᱮ᱾ ᱞᱟᱹᱱᱟᱹᱭ, ᱛᱩᱨᱩᱭ ᱨᱤᱛᱩ ᱨᱮᱭᱟᱜ ᱧᱩᱛᱩᱢ ᱚᱞ ᱢᱮ᱾ ᱛᱩᱨᱩᱭ ᱨᱤᱛᱩ ᱨᱮᱭᱟᱜ ᱧᱩᱛᱩᱢ ᱢᱟᱥᱮ ᱟᱢ ᱟᱯᱮ ᱞᱟᱹᱭ ᱯᱮ᱾ ᱵᱟᱥ, ᱨᱟᱵᱟᱝ ᱨᱤᱛᱩ᱾ ᱨᱤᱛᱩ ᱫᱚ ᱵᱟᱹᱧ ᱧᱮᱞ ᱞᱮᱫᱟ, ᱨᱟᱵᱟᱝ ᱜᱮ ᱧᱮᱞ ᱞᱮᱫᱟ᱾ ᱟᱪᱪᱷᱟ, ᱨᱤᱛᱩ ᱧᱮᱞ ᱛᱚᱨᱟ ᱠᱟᱜ ᱠᱟᱱᱟ᱾ ᱨᱟᱵᱟᱝ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱨᱤᱛᱩ ᱫᱚ ᱱᱟᱦᱟᱜ ᱵᱟᱹᱧ ᱚᱞᱮᱜᱼᱟ, ᱱᱚᱰᱮ ᱫᱚ ᱰᱚᱴ ᱞᱟᱜᱟᱜ ᱠᱟᱱᱟ᱾ ᱨᱟᱵᱟᱝ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱳᱭ, ᱨᱟᱵᱟᱝ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱮᱢᱟᱞ ᱨᱤᱛᱩ ᱟᱨ ᱦᱟᱣᱮᱫ ᱨᱤᱛᱩ᱾ ᱛᱤᱱᱟᱹᱜ ᱦᱩᱭᱩᱜ ᱠᱟᱱᱟ? ᱢᱤᱫᱴᱟᱝ, ᱵᱟᱨᱭᱟ, ᱯᱮᱭᱟ, ᱵᱟᱹᱱᱩᱜᱼᱟ᱾ ᱚᱠᱟᱨᱮ ᱢᱤᱥᱴᱮᱠ ᱠᱟᱱᱟ? ᱨᱟᱵᱟᱝ ᱨᱤᱛᱩ, ᱱᱤᱨᱚᱱ ᱨᱤᱛᱩ, ᱱᱚᱰᱮ ᱱᱤᱨᱚᱱ ᱨᱤᱛᱩ ᱦᱩᱭᱩᱜᱼᱟ᱾ ᱨᱟᱵᱟᱝ ᱨᱤᱛᱩ ᱯᱚᱨᱮ ᱱᱤᱨᱚᱱ ᱨᱤᱛᱩ᱾ ᱨᱟᱵᱟᱝ ᱨᱤᱛᱩ, ᱱᱤᱨᱚᱱ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱮᱢᱟᱞ ᱨᱤᱛᱩ, ᱦᱟᱣᱮᱫ ᱨᱤᱛᱩ᱾ ᱱᱚᱣᱟ ᱫᱚ ᱛᱩᱨᱩᱭ ᱦᱟᱹᱴᱤᱧ ᱨᱮ ᱦᱟᱹᱴᱤᱧ ᱟᱠᱟᱱᱟ᱾ ᱱᱚᱰᱮ ᱢᱤᱥᱴᱮᱠ ᱞᱮᱱ ᱛᱟᱦᱮᱱᱟ, ᱱᱤᱨᱚᱱ ᱨᱤᱛᱩ ᱦᱩᱭᱩᱜᱼᱟ᱾ ᱚᱞ ᱟᱠᱟᱫ ᱨᱟᱵᱟᱝ ᱨᱤᱛᱩ, ᱱᱤᱨᱚᱱ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱮᱢᱟᱞ ᱨᱤᱛᱩ, ᱦᱟᱣᱮᱫ ᱨᱤᱛᱩ᱾ ᱴᱷᱤᱠ ᱜᱮᱭᱟ? ᱨᱤᱛᱩ ᱫᱚ ᱛᱩᱨᱩᱭ ᱜᱚᱴᱟᱝᱟ, ᱨᱟᱵᱟᱝ ᱨᱤᱛᱩ, ᱱᱤᱨᱚᱱ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱮᱢᱟᱞ ᱨᱤᱛᱩ, ᱦᱟᱣᱮᱫ ᱨᱤᱛᱩ᱾ ᱴᱷᱤᱠ ᱜᱮᱭᱟ? ᱤᱱᱟᱹ ᱯᱚᱨᱮ 3 ᱱᱚᱢᱵᱚᱨ ᱵᱚᱱ ᱧᱮᱞ ᱠᱟᱜ ᱞᱮᱜᱮ᱾ ᱚᱠᱟ ᱪᱟᱸᱫᱚ ᱚᱠᱟ ᱚᱠᱟ ᱨᱤᱛᱩ ᱠᱟᱱᱟ, ᱚᱞ ᱵᱩᱴᱟᱹᱭ ᱢᱮ᱾ ᱛᱚᱵᱮ ᱴᱷᱤᱠ ᱜᱮᱭᱟ, ᱚᱞ ᱠᱟᱜ ᱞᱮᱜᱮ ᱵᱚᱱ᱾ ᱯᱩᱥ ᱟᱨ ᱢᱟᱜᱽ, ᱯᱩᱥ ᱢᱟᱜᱽ ᱫᱚ ᱨᱟᱵᱟᱝ ᱨᱤᱛᱩ, ᱦᱮᱸ ᱥᱮ? ᱯᱩᱥ ᱢᱟᱜᱽ ᱫᱚ ᱨᱟᱵᱟᱝ ᱨᱤᱛᱩ, ᱨᱤᱛᱩ ᱫᱚ ᱵᱟᱹᱧ ᱚᱞᱟ, ᱰᱚᱴ ᱠᱟᱛᱮᱧ ᱮᱢᱟᱜ ᱫᱟ, ᱚᱞᱮ᱾ ᱟᱪᱪᱷᱟ, ᱪᱚᱞᱚ, ᱨᱤᱛᱩ ᱞᱟᱝ ᱚᱞ ᱞᱮᱜᱮ, ᱤᱱᱟᱹ ᱯᱚᱨᱮ ᱰᱚᱴ ᱞᱟᱜᱟᱜ ᱠᱟᱱᱟ᱾ ᱨᱟᱵᱟᱝ ᱨᱤᱛᱩ, ᱦᱮᱸ, ᱯᱩᱥ ᱢᱟᱜᱽ, ᱯᱷᱟᱹᱜᱩᱱ ᱟᱨ ᱪᱟᱹᱛ ᱫᱚ, ᱯᱷᱟᱹᱜᱩᱱ ᱟᱨ ᱪᱟᱹᱛ ᱱᱤᱨᱚᱱ ᱨᱤᱛᱩ᱾ ᱱᱤᱨᱚᱱ ᱨᱤᱛᱩ, ᱦᱮᱸ᱾ ᱵᱟᱹᱭᱥᱟᱹᱠᱷ ᱟᱨ ᱡᱷᱮᱸᱴ, ᱵᱟᱹᱭᱥᱟᱹᱠᱷ ᱟᱨ ᱡᱷᱮᱸᱴ ᱥᱤᱛᱩᱝ ᱨᱤᱛᱩ᱾ ᱥᱤᱛᱩᱝ ᱨᱤᱛᱩ᱾ ᱟᱥᱟᱲ ᱥᱟᱱ, ᱟᱥᱟᱲ ᱥᱟᱱ ᱠᱤᱱ ᱫᱚ ᱡᱟᱹᱯᱩᱫ ᱨᱤᱛᱩ᱾ ᱡᱟᱹᱯᱩᱫ ᱨᱤᱛᱩ, ᱦᱮᱸ ᱥᱮ? ᱟᱥᱟᱲ ᱥᱟᱱ, ᱤᱱᱟᱹ ᱯᱚᱨᱮ ᱵᱷᱟᱫᱚᱨ ᱫᱟᱸᱥᱟᱭ, ᱵᱷᱟᱫᱚᱨ ᱫᱟᱸᱥᱟᱭ ᱫᱚ ᱪᱮᱫ ᱨᱤᱛᱩ? ᱦᱮᱢᱟᱞ ᱨᱤᱛᱩ᱾ ᱦᱮᱢᱟᱞ ᱨᱤᱛᱩ᱾ ᱥᱚᱦᱨᱟᱭ ᱟᱸᱜᱷᱟᱲ ᱫᱚ ᱦᱚᱭ ᱨᱤᱛᱩ᱾ ᱥᱚᱦᱨᱟᱭ ᱟᱸᱜᱷᱟᱲ ᱫᱚ ᱦᱚᱭ ᱨᱤᱛᱩ᱾ ᱴᱷᱤᱠ ᱜᱮᱭᱟ, ᱧᱮᱞ ᱠᱮᱜᱼᱟ ᱵᱚᱱ᱾ ᱯᱩᱥ ᱟᱨ ᱢᱟᱜᱽ ᱫᱚ ᱨᱟᱵᱟᱝ ᱨᱤᱛᱩ, ᱯᱷᱟᱹᱜᱩᱱ ᱪᱟᱹᱛ ᱫᱚ ᱱᱤᱨᱚᱱ ᱨᱤᱛᱩ, ᱵᱟᱹᱭᱥᱟᱹᱠᱷ ᱟᱨ ᱡᱷᱮᱸᱴ ᱫᱚ ᱥᱤᱛᱩᱝ ᱨᱤᱛᱩ, ᱟᱥᱟᱲ ᱥᱟᱱ ᱫᱚ ᱡᱟᱹᱯᱩᱫ ᱨᱤᱛᱩ, ᱵᱷᱟᱫᱚᱨ ᱟᱨ ᱫᱟᱸᱥᱟᱭ ᱫᱚ ᱦᱮᱢᱟᱞ ᱨᱤᱛᱩ, ᱥᱚᱦᱨᱟᱭ ᱟᱸᱜᱷᱟᱲ ᱫᱚ ᱦᱟᱣᱮᱫ ᱨᱤᱛᱩ᱾ ᱦᱮᱸ, ᱱᱚᱝᱠᱟ ᱛᱩᱨᱩᱭ ᱦᱟᱹᱴᱤᱧ ᱨᱮ᱾ ᱤᱱᱟᱹ ᱯᱚᱨᱮ 4 ᱱᱚᱢᱵᱚᱨ ᱢᱮᱱᱟᱜ ᱟᱠᱟᱫᱟ, ᱱᱚᱣᱟ ᱠᱟᱹᱴᱤᱡ ᱢᱮᱴᱟᱣ ᱧᱚᱜᱟ ᱵᱚᱱ, ᱴᱷᱤᱠ ᱜᱮᱭᱟ? ᱟᱨ ᱵᱟᱠᱷᱟᱱ ᱪᱮᱛᱟᱱ ᱨᱮᱜᱮᱧ ᱚᱞᱟ 4 ᱱᱚᱢᱵᱚᱨ᱾ ᱚᱞ ᱟᱠᱟᱱᱟ, ᱛᱤᱱᱟᱹᱜ ᱪᱟᱸᱫᱚ ᱨᱮ ᱛᱤᱱᱟᱹᱜ ᱨᱤᱛᱩ? ᱛᱤᱱᱟᱹᱜ ᱪᱟᱸᱫᱚ ᱨᱮ ᱛᱤᱱᱟᱹᱜ ᱨᱤᱛᱩ? 12 ᱪᱟᱸᱫᱚ ᱨᱮ, 12 ᱪᱟᱸᱫᱚ ᱨᱮ ᱛᱩᱨᱩᱭ ᱨᱤᱛᱩ᱾ ᱴᱷᱤᱠ ᱜᱮᱭᱟ? ᱤᱱᱟᱹ ᱯᱚᱨᱮ 5 ᱱᱚᱢᱵᱚᱨ, 5 ᱱᱚᱢᱵᱚᱨ ᱢᱮᱱᱟᱜ ᱟᱠᱟᱫ, ᱢᱤᱫ ᱥᱮᱨᱢᱟ ᱨᱮᱫᱚ ᱛᱤᱱᱟᱹᱜ ᱨᱤᱛᱩ ᱦᱩᱭᱩᱜᱼᱟ? ᱢᱤᱫ ᱥᱮᱨᱢᱟ ᱨᱮᱫᱚ ᱛᱩᱨᱩᱭ ᱨᱤᱛᱩ ᱦᱩᱭᱩᱜᱼᱟ, ᱛᱩᱨᱩᱭ ᱨᱤᱛᱩ ᱦᱩᱭᱩᱜᱼᱟ᱾ ᱦᱮᱸ, ᱦᱩᱭᱩᱜᱼᱟ᱾ ᱢᱤᱫ ᱥᱮᱨᱢᱟ ᱨᱮᱫᱚ ᱛᱤᱱᱟᱹᱜ ᱨᱤᱛᱩ ᱦᱩᱭᱩᱜᱼᱟ? ᱛᱩᱨᱩᱭ ᱨᱤᱛᱩ᱾ ᱤᱱᱟᱹ ᱯᱚᱨᱮ ᱢᱤᱫ ᱥᱮᱨᱢᱟ ᱨᱮ ᱛᱤᱱᱟᱹᱜ ᱪᱟᱸᱫᱚ? ᱧᱩᱛᱩᱢ ᱚᱞ ᱢᱮ᱾ ᱪᱚᱞᱚ ᱚᱞ ᱠᱟᱜ ᱞᱮᱜᱮ ᱵᱚᱱ, ᱚᱱᱟ ᱢᱮᱴᱟᱣ ᱧᱚᱜ ᱦᱩᱭᱩᱜᱼᱟ ᱦᱟᱸᱜ᱾ ᱟᱪᱪᱷᱟ, ᱚᱞ ᱦᱚᱸ ᱵᱟᱝ ᱞᱟᱹᱠᱛᱤᱜᱼᱟ, ᱪᱮᱫᱟᱜ 6 ᱱᱚᱢᱵᱚᱨ ᱫᱚ ᱞᱟᱹᱱᱟᱹᱭ ᱱᱚᱰᱮ ᱜᱮ ᱢᱮᱱᱟᱜ ᱟᱠᱟᱫᱼᱟ, ᱧᱮᱞ ᱞᱮᱜᱮ ᱵᱚᱱ᱾ ᱢᱤᱫ ᱥᱮᱨᱢᱟ ᱨᱮ ᱛᱤᱱᱟᱹᱜ ᱪᱟᱸᱫᱚ ᱦᱩᱭᱩᱜᱼᱟ? ᱢᱤᱫ ᱥᱮᱨᱢᱟ ᱨᱮ ᱛᱤᱱᱟᱹᱜ ᱪᱟᱸᱫᱚ? ᱧᱩᱛᱩᱢ ᱚᱞ ᱢᱮ᱾ ᱛᱟᱦᱞᱮ 6 ᱱᱚᱢᱵᱚᱨ, ᱢᱤᱫ ᱥᱮᱨᱢᱟ ᱨᱮ ᱛᱤᱱᱟᱹᱜ ᱪᱟᱸᱫᱚ ᱦᱩᱭᱩᱜᱼᱟ? 12 ᱪᱟᱸᱫᱚ ᱦᱩᱭᱩᱜᱼᱟ᱾ ᱛᱟᱦᱞᱮ 12 ᱪᱟᱸᱫᱚ ᱫᱚ ᱚᱠᱟ ᱠᱚ ᱠᱟᱱᱟ? ᱧᱮᱞ ᱞᱮᱜᱮ ᱵᱚ᱾ ᱱᱚᱣᱟ ᱡᱟᱦᱟᱸ ᱱᱚᱰᱮ ᱚᱞ ᱟᱠᱟᱱᱟ, ᱯᱩᱥ, ᱢᱟᱜᱽ, ᱱᱚᱰᱮ ᱫᱚ ᱚᱦᱚᱫ ᱦᱩᱭᱩᱜᱼᱟ, ᱢᱟᱜ ᱚᱞ ᱟᱠᱟᱱᱟ, ᱯᱩᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ᱾ ᱴᱷᱤᱠ ᱜᱮᱭᱟ, 6 ᱱᱚᱢᱵᱚᱨ ᱨᱮᱱᱟᱜ ᱞᱟᱹᱱᱟᱹᱭ ᱱᱚᱰᱮ ᱜᱮ ᱦᱩᱭᱱᱟ᱾ 6 ᱱᱚᱢᱵᱚᱨ ᱦᱩᱭᱱᱟ 12 ᱪᱟᱸᱫᱚ᱾ ᱱᱚᱰᱮ ᱪᱟᱸᱫᱚ ᱧᱩᱛᱩᱢ ᱠᱚᱫᱚ ᱱᱚᱝᱠᱟ, ᱯᱩᱥ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ᱾ ᱴᱷᱤᱠ ᱮᱱᱟ? ᱤᱱᱟᱹ ᱯᱚᱨᱮ 6 ᱱᱚᱢᱵᱚᱨ, ᱚᱠᱟ ᱚᱠᱟ ᱪᱟᱸᱫᱚ ᱨᱮ ᱪᱮᱫ ᱠᱚ ᱦᱩᱭᱩᱜᱼᱟ ᱚᱞ ᱢᱮ᱾ ᱛᱟᱦᱞᱮ ᱴᱷᱤᱠ ᱜᱮᱭᱟ, ᱟᱵᱚ ᱧᱮᱞ ᱠᱟᱜ ᱞᱮᱜᱮ᱾ ᱢᱚᱪᱟ ᱛᱮᱜᱮᱧ ᱨᱚᱲ ᱯᱩᱥᱴᱟᱹᱣ ᱤᱫᱤᱭᱮᱫᱼᱟ᱾ ᱦᱮᱸ, ᱯᱳᱭᱞᱳ ᱪᱟᱸᱫᱚ ᱢᱟ ᱢᱟᱜᱽ ᱠᱟᱱᱟᱭ᱾ ᱛᱟᱦᱞᱮ ᱢᱟᱜᱽ ᱫᱚ ᱦᱩᱭᱩᱜ ᱠᱟᱱᱟ, ᱢᱟᱜᱽ ᱫᱚ ᱪᱮᱫ ᱵᱚᱸᱜᱟ? ᱢᱟᱜᱽ ᱫᱚ ᱢᱟᱜᱽ ᱵᱚᱸᱜᱟ᱾ ᱤᱱᱟᱹ ᱯᱚᱨᱮ ᱯᱷᱟᱹᱜᱩᱱ ᱫᱚ ᱵᱟᱦᱟ ᱵᱚᱸᱜᱟ, ᱪᱟᱹᱛ ᱫᱚ ᱮᱨᱚᱜ ᱵᱚᱸᱜᱟ, ᱵᱟᱹᱭᱥᱟᱹᱠᱷ ᱫᱚ ᱢᱟᱜ ᱢᱚᱬᱮ, ᱡᱷᱮᱸᱴ ᱫᱚ ᱫᱟᱜ ᱥᱮᱸᱫᱽᱨᱟ ᱵᱚᱸᱜᱟ, ᱟᱥᱟᱲ ᱫᱚ ᱟᱹᱥᱟᱹᱲᱤᱭᱟᱹ, ᱥᱟᱱ ᱫᱚ ᱦᱟᱹᱨᱭᱟᱹᱲ ᱵᱚᱸᱜᱟ, ᱵᱷᱟᱫᱚᱨ ᱫᱚ ᱡᱟᱱᱛᱷᱟᱲ ᱵᱚᱸᱜᱟ, ᱫᱟᱸᱥᱟᱭ ᱫᱚ ᱫᱟᱸᱥᱟᱭ ᱮᱱᱮᱡ, ᱥᱚᱦᱨᱟᱭ ᱫᱚ ᱥᱚᱦᱨᱟᱭ ᱵᱚᱸᱜᱟ, ᱟᱸᱜᱷᱟᱲ ᱫᱚ ᱟᱵᱜᱮ ᱵᱚᱸᱜᱟ, ᱟᱨ ᱯᱩᱥ ᱠᱤᱱ ᱫᱚ ᱤᱨᱥᱤᱫ ᱵᱚᱸᱜᱟ᱾ ᱦᱮᱸ, ᱴᱷᱤᱠ ᱜᱮᱭᱟ, ᱧᱮᱞ ᱠᱮᱜᱼᱟ ᱵᱚ ᱱᱚᱝᱠᱟ ᱚᱠᱟ ᱪᱟᱸᱫᱚ ᱚᱠᱟ ᱨᱮ ᱪᱮᱫ ᱠᱚ ᱦᱩᱭᱩᱜᱼᱟ, ᱪᱮᱫ ᱪᱮᱫ ᱠᱚ ᱦᱩᱭᱩᱜᱼᱟ, ᱧᱮᱞ ᱠᱮᱜᱼᱟ ᱵᱚ᱾ ᱛᱟᱦᱞᱮ ᱢᱟᱜᱽ ᱨᱮᱫᱚ ᱪᱮᱫ ᱦᱩᱭᱩᱜᱼᱟ? ᱢᱟᱜᱽ ᱨᱮᱫᱚ ᱦᱩᱭᱩᱜᱼᱟ ᱢᱟᱜᱽ ᱵᱚᱸᱜᱟ, ᱯᱷᱟᱹᱜᱩᱱ ᱨᱮᱫᱚ ᱦᱩᱭᱩᱜᱼᱟ ᱵᱟᱦᱟ ᱵᱚᱸᱜᱟ, ᱪᱟᱹᱛ ᱨᱮ ᱦᱩᱭᱩᱜᱼᱟ ᱮᱨᱚᱜ ᱵᱚᱸᱜᱟ, ᱵᱟᱹᱭᱥᱟᱹᱠᱷ ᱨᱮ ᱦᱩᱭᱩᱜᱼᱟ ᱢᱟᱜ ᱢᱚᱬᱮ, ᱡᱷᱮᱸᱴ ᱨᱮ ᱦᱩᱭᱩᱜᱼᱟ ᱫᱟᱜ ᱥᱮᱸᱫᱽᱨᱟ ᱵᱚᱸᱜᱟ, ᱟᱥᱟᱲ ᱨᱮ ᱦᱩᱭᱩᱜᱼᱟ ᱟᱹᱥᱟᱹᱲᱤᱭᱟᱹ, ᱥᱟᱱ ᱨᱮ ᱦᱩᱭᱩᱜᱼᱟ ᱦᱟᱹᱨᱭᱟᱹᱲ ᱵᱚᱸᱜᱟ, ᱵᱷᱟᱫᱚᱨ ᱫᱚ ᱦᱩᱭᱩᱜᱼᱟ ᱡᱟᱱᱛᱷᱟᱲ ᱵᱚᱸᱜᱟ, ᱫᱟᱸᱥᱟᱭ ᱫᱚ ᱦᱩᱭᱩᱜᱼᱟ ᱫᱟᱸᱥᱟᱭ ᱮᱱᱮᱡ, ᱮᱭᱟᱭ ᱢᱟᱦᱟ ᱠᱚ ᱫᱟᱬᱟᱱᱟ, ᱥᱚᱦᱨᱟᱭ ᱫᱚ ᱥᱚᱦᱨᱟᱭ ᱵᱚᱸᱜᱟ, ᱡᱮ ᱜᱟᱹᱭ ᱰᱟᱝᱨᱟ ᱵᱚ ᱠᱷᱩᱱᱴᱟᱹᱣ ᱠᱚᱣᱟ, ᱜᱟᱹᱭ ᱰᱟᱝᱨᱟ ᱠᱚᱣᱟᱜ ᱯᱟᱨᱟᱵᱽ ᱥᱚᱦᱨᱟᱭ ᱵᱚᱸᱜᱟ, ᱟᱸᱜᱷᱟᱲ ᱫᱚ ᱟᱵᱜᱮ ᱵᱚᱸᱜᱟ, ᱟᱨ ᱯᱩᱥ ᱫᱚ ᱤᱨᱥᱮᱫ ᱵᱚᱸᱜᱟ, ᱡᱟᱦᱟᱸ ᱫᱚ ᱜᱩᱨᱩ ᱜᱚᱢᱠᱮ ᱛᱟᱠᱚ 1977 ᱵᱮᱛᱠᱩᱸᱫᱽᱨᱤ ᱰᱟᱹᱦᱤ ᱨᱮ ᱡᱟᱦᱟᱸ ᱫᱤᱱ ᱠᱚ ᱱᱮᱰᱟ ᱜᱚᱴᱟ ᱦᱚᱴᱚ ᱟᱠᱟᱫ ᱛᱟᱦᱮᱱᱟ, ᱚᱱᱟ ᱦᱤᱥᱟᱹᱵ ᱜᱤᱧ ᱞᱟᱹᱭ ᱠᱟᱜᱼᱟ, ᱴᱷᱤᱠ ᱜᱮᱭᱟ? ᱛᱚᱵᱮ ᱧᱮᱞ ᱠᱮᱜᱼᱟ ᱵᱚ ᱱᱚᱜᱼᱚ ᱱᱚᱝᱠᱟ᱾ ᱛᱚᱵᱮ ᱪᱚᱞᱚ ᱴᱷᱤᱠ ᱜᱮᱭᱟ, ᱫᱚᱦᱲᱟ ᱛᱮ ᱥᱟᱱᱟᱢ ᱠᱚ ᱦᱤᱨᱞᱟᱹ ᱢᱟᱨᱟᱝ ᱵᱩᱨᱩ ᱡᱚᱦᱟᱨ᱾ ᱟᱨᱦᱚᱸ ᱢᱤᱫᱴᱟᱝ ᱵᱷᱤᱰᱤᱭᱳ ᱨᱮᱵᱚ ᱧᱟᱯᱟᱢᱟ᱾ ᱛᱚᱵᱮ ᱢᱟ ᱡᱚᱛᱚ ᱜᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱢᱟ ᱵᱷᱤᱰᱤᱭᱳ, ᱟᱨᱦᱚᱸ ᱡᱮᱢᱚᱱ ᱟᱨᱦᱚᱸ ᱦᱚᱲ ᱴᱷᱮᱱ ᱥᱮᱴᱮᱨᱚᱜ ᱢᱟ᱾ ᱫᱚᱦᱲᱟ ᱛᱮ ᱦᱤᱨᱞᱟᱹ ᱢᱟᱨᱟᱝ ᱵᱩᱨᱩ᱾